ᱛᱤᱱᱟᱹᱜ ᱵᱤᱪ ᱛᱮ ᱵᱟᱹᱧ ᱨᱚᱲ ᱫᱟᱲᱮᱭᱟᱜᱼᱟ᱾ ᱚᱱᱟ ᱨᱩᱞ ᱵᱟᱲᱟᱭ ᱜᱮᱭᱟ, ᱪᱮᱫ ᱠᱚ ᱨᱩᱞ ᱢᱮᱱᱟᱜᱼᱟ? ᱦᱮᱸ, ᱢᱟᱨᱮ ᱢᱮᱱᱟᱜ ᱜᱮᱭᱟ ᱡᱚᱛᱚᱣᱟᱜ, ᱥᱚᱨᱦᱟᱭ ᱨᱩ ᱢᱮᱱᱟᱜᱼᱟ, ᱫᱚᱝ ᱨᱩ ᱢᱮᱱᱟᱜᱼᱟ᱾ ᱪᱮᱫ ᱤᱧ ᱠᱩᱞᱤᱭᱮᱫᱮᱭᱟ, ᱪᱮᱫ ᱮ ᱢᱮᱱᱫᱟ? ᱡᱚᱛᱚ ᱠᱷᱚᱱ ᱞᱟᱹᱴᱩ ᱫᱚ ᱱᱚᱣᱟ ᱯᱷᱩᱴᱵᱚᱞ ᱜᱟᱛᱮ ᱠᱟᱱ ᱛᱟᱵᱚᱱᱟ᱾ ᱟᱨ ᱤᱧ ᱱᱤᱭᱟᱹ ᱜᱤᱧ ᱢᱮᱱᱟ, ᱯᱷᱩᱴᱵᱚᱞ ᱜᱟᱛᱮ ᱛᱮ ᱟᱵᱚ ᱦᱚᱲ ᱦᱚᱯᱚᱱ ᱟᱹᱰᱤ ᱟᱸᱴ ᱠᱚ ᱞᱟᱦᱟᱣ ᱠᱟᱱᱟ᱾ ᱟᱨ ᱱᱩᱠᱩ ᱛᱤᱱᱟᱹᱜ ᱜᱟᱛᱮᱜ ᱠᱟᱱ ᱠᱚ ᱵᱟᱹᱵᱩ ᱛᱟᱠᱚ, ᱱᱩᱠᱩ ᱱᱚᱣᱟ ᱠᱚ ᱢᱮᱛᱟ ᱠᱚᱣᱟ᱾ ᱟᱯᱮ ᱯᱮ ᱧᱮᱞ ᱫᱟᱲᱮᱭᱟᱜ ᱠᱟᱱᱟ, ᱛᱤᱱᱟᱹᱜ ᱦᱚᱲ ᱢᱮᱱᱟᱜ ᱠᱚᱣᱟ ᱱᱚᱰᱮ, ᱟᱭᱢᱟ ᱞᱮᱠᱟᱱ ᱠᱚ ᱦᱮᱡ ᱟᱠᱟᱱᱟ᱾ हमारे निर्णायक रेफरी के ᱟᱯᱮ ᱧᱮᱞ ᱫᱟᱲᱮᱭᱟᱜ ᱠᱟᱱᱟ᱾ राहुल टुडू के द्वारा काफी अच्छा डिसीजन। ᱯᱩᱨᱟᱹ ᱱᱩᱠᱩ ᱫᱚ ᱮᱠᱮᱱ ᱡᱟᱱᱮ ᱢᱟᱱᱮ ᱦᱚᱲ ᱠᱟᱱ और यहाँ पे नेपाल के खिलाड़ी थ्रो करेंगे, काफी लंबा थ्रो किए हैं। और वहाँ देखना होगा नेपाल के खिलाड़ी। ᱢᱚᱭᱫᱟᱱ ᱨᱮ ᱧᱮᱞ ᱦᱚᱲ ᱠᱚ ᱯᱮ ᱧᱮᱞ ᱫᱟᱲᱮᱭᱟᱜ ᱠᱟᱱᱟ, ᱛᱤᱱᱟᱹᱜ ᱥᱚᱝᱠᱷᱟ ᱠᱚ ᱦᱮᱡ ᱟᱠᱟᱱᱟ᱾ ᱟᱯᱮ ᱧᱮᱞ ᱫᱟᱲᱮᱭᱟᱜ ᱠᱟᱱᱟ, ᱱᱚᱰᱮ ᱠᱚ ᱠᱷᱮᱞᱳᱰ ᱠᱟᱱᱟ᱾ ᱱᱮᱯᱟᱞ ᱨᱮ ᱢᱮᱱᱟᱜ ᱠᱚᱣᱟ, और यहाँ पे फिर आउटलाइन से बॉल बाहर चली गई। यहाँ मनोज थ्रो करेंगे, साइड डिफेंस खेलते हुए मनोज। और यहाँ पे डालन के पास बॉल है, संजय ने उठा दिया है बॉल को। और देखना होगा बॉल कहाँ रहती है। ᱦᱤᱲᱤᱧ ᱠᱟᱫᱟ ᱪᱮᱫ ᱟᱛᱳ ᱠᱚ ᱞᱟᱹᱭᱟ᱾ और यहाँ पे डालन के पास बॉल ही है। ᱵᱟᱝ ᱤᱭᱟᱹ, देवलाल किस्कू ने क्लियर कर दिया है और यहाँ डी बॉक्स में गेंद चली गई है। काफी अच्छा सेव नेपाल की कीपर तरफ से। ᱦᱚᱲ ᱠᱚ ᱡᱚᱢᱟᱣ ᱠᱟᱱᱟ ᱟᱨ ᱚᱱᱟᱧ ᱩᱫᱩᱜ ᱟᱯᱮᱭᱟ᱾ और यहाँ पे मैच का नतीजा देखना होगा तो इससे पहले इन लोगों का मैच के बारे में बताना चाहूंगा। ᱦᱚᱞᱟ ᱢᱟᱫᱷᱮᱨ क्योंकि लपंग टोला ने तेलडंगा को 3-0 से ᱛᱟᱦᱮᱸ ᱠᱟᱱᱟ, ᱚᱸᱰᱮ ᱩᱱᱟᱹᱜ ᱦᱚᱲ ᱵᱟᱠᱚ ᱧᱟᱢ ᱞᱮᱱᱟ᱾ ᱵᱟᱲᱟᱭ ᱜᱮᱭᱟ ᱯᱮ, ᱯᱷᱩᱴᱵᱚᱞ ᱢᱚᱭᱫᱟᱱ ᱫᱚ ᱛᱤᱱᱟᱹᱜ ᱮᱠᱴᱤᱵᱷ ᱦᱮᱱᱟᱜ ᱠᱚᱣᱟ ᱟᱵᱚ ᱥᱚᱢᱟᱡᱽ ᱨᱮ᱾ ᱟᱨ ᱞᱮᱠᱤᱱ ᱵᱷᱟᱥᱟ ᱫᱤᱵᱚᱥ ᱵᱟᱨᱮ ᱛᱮᱫᱚ ᱮᱠᱴᱤᱵᱷ ᱫᱚ ᱵᱟᱹᱱᱩᱜ ᱠᱚᱣᱟ᱾ ᱟᱯᱮ ᱯᱮ ᱧᱮᱞ ᱫᱟᱲᱮᱭᱟᱜ ᱠᱟᱱᱟ᱾ ᱟᱨ ᱱᱩᱠᱩ ᱟᱪᱪᱷᱟ, ᱧᱮᱞ ᱦᱚᱪᱚ ᱯᱮ ᱱᱟᱡᱟᱨᱟ ᱱᱟᱥᱮᱭᱟᱜ ᱪᱮᱫ ᱠᱚ ᱠᱷᱮᱞᱳᱰ ᱠᱟᱱᱟ ᱠᱚ, ᱚᱱᱟ ᱱᱟᱡᱟᱨᱟ ᱧᱮᱞ ᱦᱚᱪᱚ ᱯᱮᱭᱟ᱾ ᱤᱥᱠᱮ ᱵᱟᱫ ᱦᱟᱸᱜ ᱡᱟᱦᱟᱱᱟᱜ ᱠᱚ ᱱᱤᱨᱱᱚᱭ ᱦᱩᱭᱩᱜᱼᱟ᱾ ᱟᱹᱰᱤ ᱨᱳᱢᱟᱱᱴᱤᱠ ᱛᱮᱦᱮᱧ ᱥᱩᱴ ᱞᱮᱫᱟᱭ, ᱞᱮᱠᱤᱱ ᱛᱟᱞᱟᱨᱮᱭ ᱥᱩᱴ ᱞᱮᱫᱮᱭᱟ, ᱵᱟᱭ ᱜᱳᱞ ᱫᱟᱲᱮᱭᱟᱫᱟ, ᱥᱟᱵ ᱠᱮᱫᱟᱭ ᱠᱤᱯᱟᱨ᱾ ᱱᱟᱥᱮ ᱧᱮᱞ ᱦᱚᱪᱚᱭ ᱯᱮ, ᱤᱥᱠᱮ ᱵᱟᱫ ᱦᱟᱱᱛᱮ ᱵᱚᱱ ᱜᱟᱞᱢᱟᱨᱟᱣ ᱫᱟ ᱦᱟᱸᱜ᱾ ᱟᱵᱚ ᱥᱟᱱᱛᱟᱲ ᱥᱚᱢᱟᱡᱽ ᱨᱮ ᱯᱷᱩᱴᱵᱚᱞ ᱫᱚ ᱟᱹᱰᱤ ᱢᱚᱦᱚᱛᱯᱩᱨᱱ ᱪᱤᱡᱽ ᱠᱚ ᱢᱮᱛᱟᱣᱟᱜ ᱠᱟᱱ ᱛᱟᱵᱚᱱᱟ ᱟᱵᱚ ᱥᱟᱱᱛᱟᱲ ᱥᱚᱢᱟᱡᱽ ᱨᱮᱱ ᱥᱟᱢᱟᱡᱤᱠ ᱦᱚᱲ ᱭᱟ ᱥᱟᱱᱛᱟᱲ ᱥᱚᱢᱟᱡᱽ ᱨᱮ ᱜᱟᱹᱦᱤᱨ ᱜᱟᱹᱦᱤᱨ ᱠᱚ ᱟᱹᱰᱤ ᱢᱚᱦᱚᱛᱯᱩᱨᱱ ᱪᱤᱡᱽ᱾ और यहाँ नेपाल के पास बॉल है, 2 नंबर खिलाड़ी जर्सी नंबर 2, और यहाँ आउटलाइन से बाहर चली गई बॉल। तेलडंगा के खिलाड़ी थ्रो करेंगे। और यहाँ पे यूसुफ ने शॉट किया है, गलत शॉट, अपना साथी खिलाड़ी को नहीं दे पाया। ᱟᱨ ᱱᱚᱛᱮ ᱧᱮᱞ ᱠᱚᱯᱮ, ᱦᱚᱲ ᱥᱚᱝᱠᱷᱭᱟ ᱧᱮᱞ ᱠᱚᱯᱮ ᱛᱤᱱᱟᱹᱜ ᱢᱮᱱᱟᱜ ᱠᱚᱣᱟ, ᱵᱚᱞᱮ ᱞᱟᱹᱭ ᱟᱯᱮ ᱠᱟᱱᱟ 11-12 ᱦᱟᱡᱟᱨ ᱫᱚ ᱢᱮᱱᱟᱜ ᱠᱚᱣᱟ᱾ ᱜᱚᱜᱚ ᱵᱟᱵᱟ ᱜᱮ ᱦᱮᱱᱟᱜ ᱠᱚᱣᱟ, ᱜᱚᱜᱚ ᱟᱭᱳ ᱡᱚᱱᱟ ᱜᱮ ᱢᱮᱱᱟᱜ ᱠᱚᱣᱟ, ᱠᱚᱢ ᱥᱮ ᱠᱚᱢ 5000᱾ ᱱᱚᱰᱮ ᱠᱚ ᱡᱚᱢᱟᱣ ᱠᱟᱱᱟ, ᱯᱩᱨᱟᱹ ᱢᱮᱱᱟᱜ ᱠᱚᱣᱟ, ᱯᱮ ᱧᱮᱞ ᱫᱟᱲᱮᱭᱟᱜ ᱠᱟᱱᱟ᱾ ᱟᱹᱰᱤ ᱨᱳᱢᱟᱱᱴᱤᱠ, ᱵᱚᱞᱮ ᱡᱚᱛᱚ ᱦᱚᱲ ᱵᱚᱞᱮ ᱧᱮᱞ ᱪᱮᱦᱨᱟ ᱯᱮ ᱧᱮᱞ ᱫᱟᱲᱮᱭᱟᱜ ᱠᱟᱱᱟ ᱯᱮ, ᱵᱚᱞᱮ ᱧᱮᱞ ᱞᱟᱹᱜᱤᱫ, ᱯᱷᱩᱴᱵᱚᱞ ᱧᱮᱞ ᱞᱟᱹᱜᱤᱫ ᱛᱤᱱᱟᱹᱜ ᱩᱛᱥᱩᱠ ᱢᱮᱱᱟᱜ ᱠᱚᱣᱟ, ᱟᱯᱮ ᱯᱮ ᱧᱮᱞ ᱫᱟᱲᱮᱭᱟᱜ ᱠᱟᱱᱟ᱾ ᱟᱨ ᱱᱤᱭᱟᱹ ᱪᱮᱱᱮᱞ ᱨᱮ ᱵᱮᱱᱟᱣ ᱛᱟᱦᱮᱱ ᱯᱮ ᱥᱮ ᱟᱯᱮ ᱯᱮ ᱧᱮᱞ ᱯᱮ ᱯᱩᱨᱟᱹ ᱱᱤᱭᱟᱹ ᱵᱷᱤᱭᱩ ᱧᱮᱞ ᱦᱚᱪᱚ ᱯᱮᱭᱟ, ᱱᱚᱰᱮ ᱨᱮᱱᱟᱜ ᱡᱚ ᱦᱚᱲ ᱢᱮᱱᱟᱜ ᱠᱚᱣᱟ, ᱚᱱᱟ ᱯᱩᱨᱟᱹᱧ ᱧᱮᱞ ᱦᱚᱪᱚᱭᱮᱫ ᱯᱮᱭᱟ᱾ ᱟᱯᱮ ᱯᱮ ᱧᱮᱞ ᱫᱟᱲᱮᱭᱟᱜ ᱠᱟᱱᱟ᱾ ᱚᱠᱟᱨᱮ ᱫᱟᱫᱟ? ᱚᱠᱟᱨᱮᱱ? ᱡᱚᱡᱚᱜᱷᱩᱴᱩ ᱨᱮᱱ᱾ ᱡᱚᱡᱚᱜᱷᱩᱴᱩ ᱨᱮᱱ᱾ ᱚᱠᱟ ᱚᱠᱟ ᱨᱮᱠᱚ ᱠᱷᱮᱞᱳᱰ ᱠᱟᱱᱟ? ᱱᱮᱯᱟᱞ ᱟᱨ ᱛᱮᱞᱰᱟᱸᱜᱟ᱾ ᱪᱮᱫ ᱰᱟᱸᱜᱟ? ᱛᱮᱞᱰᱟᱸᱜᱟ᱾ ᱛᱮᱞᱰᱟᱸᱜᱟ᱾ ᱛᱮᱞᱰᱟᱸᱜᱟ ᱚᱠᱟᱴᱟᱜ, ᱚᱠᱟ ᱯᱟᱦᱴᱟ ᱠᱷᱚᱱ ᱨᱟᱠᱟᱵ ᱠᱟᱱᱟ? ᱦᱟᱱᱠᱚ ᱦᱟᱨᱟᱜ ᱟᱠᱚ᱾ ᱦᱟᱨᱟᱜ ᱟᱠᱚ᱾ ᱦᱮᱸ᱾ ᱜᱳᱞ ᱠᱮᱫᱟ ᱠᱚ ᱥᱮ? ᱟᱹᱣᱨᱤ ᱜᱟᱛᱮ ᱠᱚ ᱮᱦᱚᱵ ᱠᱟᱫᱟ᱾ ᱞᱮᱠᱤᱱ ᱠᱷᱮᱞᱳᱰ ᱨᱮ ᱟᱢᱫᱟ ᱩᱱᱠᱩ ᱠᱚ ᱦᱟᱨᱟᱣᱟ? ᱦᱮᱸ, ᱠᱷᱮᱞᱳᱰ ᱢᱟ ᱧᱮᱞᱚᱜ ᱱᱮᱯᱟᱞ ᱠᱚ ᱡᱤᱛᱟᱹᱣᱟ? ᱚᱱᱠᱟ ᱢᱟ ᱧᱮᱞᱚᱜ ᱠᱟᱱᱟ, ᱜᱟᱛᱮ ᱠᱚᱫᱚ ᱜᱟᱛᱮ ᱠᱟᱱᱟ ᱠᱚ᱾ ᱟᱪᱪᱷᱟ, ᱟᱪᱪᱷᱟ, ᱴᱷᱤᱠ, ᱴᱷᱤᱠ᱾ ᱚᱠᱟ ᱨᱮᱠᱚ ᱡᱤᱛᱟᱹᱣᱟ, ᱚᱠᱟ ᱨᱮᱠᱚ ᱟᱪᱪᱷᱟ, ᱴᱷᱤᱠ ᱜᱮᱭᱟ᱾ ᱟᱯᱮ ᱯᱮ ᱧᱮᱞ ᱫᱟᱲᱮᱭᱟᱜ ᱠᱟᱱᱟ, ᱱᱮᱯᱟᱞ ᱠᱚ ᱠᱷᱮᱞᱳᱰ ᱠᱟᱱᱟ, ᱟᱯᱮ ᱯᱮ ᱧᱮᱞ ᱫᱟᱲᱮᱭᱟᱜ ᱠᱟᱱᱟ᱾ ᱪᱮᱫ ᱞᱮᱠᱟ ᱵᱟᱹᱵᱩ? ᱪᱮᱫ ᱞᱮᱠᱟ? ᱢᱚᱡᱽ ᱜᱮ᱾ ᱚᱠᱟᱨᱮᱱ? ᱫᱷᱩᱯᱱᱤᱭᱟ᱾ ᱚᱠᱟᱨᱮᱱ? ᱫᱷᱩᱯᱱᱤᱭᱟ᱾ ᱫᱷᱩᱯᱱᱤᱭᱟ᱾ ᱱᱚᱣᱟ ᱯᱷᱩᱴᱵᱚᱞ ᱧᱮᱞᱛᱮ ᱛᱤᱱᱟᱹᱜ ᱥᱩᱠᱩᱱ ᱟᱹᱭᱠᱟᱹᱜ ᱠᱟᱱᱟ ᱢᱚᱱᱮ ᱨᱮ? ᱪᱮᱫ? ᱯᱷᱩᱴᱵᱚᱞ ᱧᱮᱞᱛᱮ ᱪᱮᱫ ᱞᱮᱠᱟ ᱟᱹᱭᱠᱟᱹᱜ ᱠᱟᱱᱟ? ᱟᱹᱰᱤ ᱢᱚᱡᱽ᱾ ᱢᱚᱡᱽ ᱜᱮ, ᱱᱟᱯᱟᱭ ᱠᱚ ᱠᱷᱮᱞᱳᱰ ᱠᱟᱱᱟ? ᱦᱮᱸ᱾ ᱱᱟᱯᱟᱭ ᱜᱮ? ᱢᱚᱡᱽ᱾ ᱚ᱾ ᱪᱮᱫ ᱞᱮᱠᱟᱢ ᱫᱟᱲᱮᱭᱟᱜ, ᱚᱠᱚᱭ ᱠᱚ ᱡᱤᱛᱟᱹᱣᱟ, ᱱᱮᱯᱟᱞ ᱨᱮᱱ ᱥᱮ ᱱᱤᱭᱟᱹ ᱤᱭᱟᱹ ᱨᱮᱱ? ᱚᱱᱟ ᱫᱚ ᱧᱮᱞᱚᱜ ᱠᱟᱱᱟ᱾ ᱟᱪᱪᱷᱟ, ᱟᱪᱪᱷᱟ, ᱴᱷᱤᱠ᱾ ᱛᱚᱵᱮ ᱧᱮᱞ ᱫᱟᱲᱮᱭᱟᱜ ᱠᱟᱱᱟ ᱛᱤᱱᱟᱹᱜ ᱢᱚᱡᱽ ᱱᱚᱰᱮ᱾ ᱚᱠᱟᱨᱮᱱ ᱵᱚᱭᱦᱟ? ᱚᱠᱟᱨᱮᱱ? ᱟᱹᱰᱤ ᱢᱚᱡᱽ ᱜᱮ ᱧᱮᱞᱚᱜ ᱠᱟᱱᱟ, ᱱᱟᱯᱟᱭ ᱜᱮ ᱜᱟᱛᱮ ᱜᱟᱛᱮ ᱦᱩᱭᱩᱜ ᱠᱟᱱᱟ᱾ ᱦᱮᱸ? ᱯᱩᱨᱟᱹ ᱢᱚᱡᱽ ᱜᱮ ᱜᱟᱛᱮ ᱦᱩᱭᱩᱜ ᱠᱟᱱᱟ᱾ ᱟᱪᱪᱷᱟ, ᱢᱚᱡᱽ ᱜᱮ ᱛᱚ? ᱟᱹᱰᱤ ᱢᱚᱡᱽ ᱜᱮ᱾ ᱚᱠᱟᱨᱮᱱ ᱠᱚ ᱡᱤᱛᱟᱹᱣᱟ? ᱡᱤᱛᱟᱹᱣ ᱨᱮᱱᱟᱜ ᱥᱚᱢᱵᱷᱚᱵ ᱫᱚ ᱱᱤᱛᱚᱜ ᱫᱚ ᱜᱟᱛᱮᱜ ᱠᱟᱱᱟ ᱛᱚ, ᱪᱤᱠᱟᱹᱛᱤᱧ ᱢᱮᱱ ᱠᱮᱭᱟ ᱱᱤᱛᱚᱜ? ᱵᱚᱞᱮ ᱛᱮᱡᱽ ᱚᱠᱟᱨᱮᱱ ᱢᱮᱱᱟᱜ ᱠᱚᱣᱟ ᱠᱷᱮᱞᱳᱰ ᱨᱮ? ᱛᱮᱡᱽ ᱫᱚ ᱮᱠᱷᱚᱱ ᱵᱟᱨᱟᱵᱟᱨᱤ ᱜᱮ ᱪᱟᱞᱟᱜ ᱠᱟᱱᱟ ᱠᱚ, ᱡᱚᱵᱚᱨᱡᱚᱥᱛ ᱫᱚ ᱛᱷᱚᱲᱟ ᱢᱚᱡᱽ ᱧᱚᱜ ᱠᱚ ᱜᱟᱛᱮᱜ ᱠᱟᱱᱟ ᱤᱭᱟᱹ ᱨᱮᱱ, ᱱᱮᱯᱟᱞ ᱨᱮᱱ ᱜᱮ᱾ ᱱᱮᱯᱟᱞ ᱨᱮᱱ? ᱦᱮᱸ, ᱱᱮᱯᱟᱞ ᱨᱮᱱ ᱜᱮ᱾ ᱟᱪᱪᱷᱟ, ᱟᱪᱪᱷᱟ᱾ ᱪᱮᱫᱟᱜ ᱩᱱᱠᱩᱣᱟᱜ ᱣᱮᱴ ᱠᱚᱢ ᱧᱚᱜ ᱠᱚ ᱯᱷᱟᱸᱫᱟᱭᱮᱫᱟ, ᱟᱪᱪᱷᱟ᱾ ᱞᱟᱛᱟᱨ ᱛᱮ ᱢᱚᱡᱽ ᱧᱚᱜ ᱠᱚ ᱜᱟᱛᱮᱜ ᱠᱟᱱᱟ᱾ ᱪᱮᱫ ᱠᱷᱮᱞᱳᱰ ᱦᱩᱭᱩᱜ ᱠᱟᱱᱟ ᱱᱤᱭᱟᱹ ᱫᱚ? ᱱᱤᱭᱟᱹ ᱫᱚ ᱥᱮᱢᱤ ᱯᱷᱟᱭᱱᱮᱞ᱾ ᱥᱮᱢᱤ ᱠᱟᱱᱟ? ᱦᱮᱸ, ᱥᱮᱢᱤ ᱠᱟᱱᱟ᱾ ᱥᱮᱢᱤ ᱠᱟᱱᱟ ᱥᱮ ᱯᱷᱟᱭᱱᱮᱞ ᱠᱟᱱᱟ? ᱥᱮᱢᱤ ᱠᱟᱱᱟ᱾ ᱥᱮᱢᱤ ᱠᱟᱱᱟ? ᱦᱮᱸ, ᱥᱮᱢᱤ ᱠᱟᱱᱟ᱾ ᱴᱷᱤᱠ, ᱴᱷᱤᱠ᱾ ᱚᱠᱟᱨᱮᱱ? ᱤᱧ ᱫᱚ ᱥᱨᱤᱥ ᱴᱚᱞᱟ ᱨᱮ᱾ ᱴᱷᱤᱠ, ᱟᱹᱰᱤ ᱱᱟᱯᱟᱭ ᱠᱟᱛᱷᱟ᱾ ᱟᱯᱮ ᱯᱮ ᱧᱮᱞ ᱫᱟᱲᱮᱭᱟᱜ ᱠᱟᱱᱟ ᱱᱩᱠᱩ ᱠᱚᱲᱟ ᱠᱚ᱾ ᱪᱮᱫ ᱞᱮᱠᱟ ᱵᱟᱹᱵᱩ? ᱢᱚᱡᱽ ᱜᱮ᱾ ᱪᱮᱫ ᱠᱟᱱ ᱛᱟᱢᱟ ᱧᱩᱛᱩᱢ? ᱞᱟᱠᱷᱤᱨᱟᱢ᱾ ᱪᱮᱫ? ᱞᱟᱠᱷᱤᱨᱟᱢ᱾ ᱞᱟᱠᱷᱤᱨᱟᱢ᱾ ᱠᱷᱮᱞᱳᱰ ᱨᱮ ᱪᱮᱫ ᱞᱮᱠᱟᱢ ᱧᱮᱞᱮᱫ ᱠᱚᱣᱟ? ᱟᱹᱰᱤ ᱢᱚᱡᱽ ᱜᱮ᱾ ᱟᱹᱰᱤ ᱢᱚᱡᱽ᱾ ᱵᱟᱹᱲᱤᱭᱟᱹ ᱠᱚ ᱠᱷᱮᱞᱳᱰ ᱠᱟᱱᱟ᱾ ᱦᱳᱭ, ᱦᱳᱭ᱾ ᱚᱠᱟ ᱨᱮᱱ ᱠᱟᱱᱟᱢ? ᱦᱮᱸ? ᱚᱠᱟ ᱨᱮᱱ ᱠᱟᱱᱟᱢ? ᱤᱧ ᱫᱚ ᱢᱟᱹᱱᱤᱭᱟᱹ ᱨᱮᱱ ᱠᱟᱹᱱᱟᱹᱧ᱾ ᱢᱟᱹᱱᱤᱭᱟᱹ ᱨᱮᱱ? ᱦᱮᱸ᱾ ᱟᱪᱪᱷᱟ᱾ ᱫᱚᱞ ᱧᱮᱞ ᱦᱮᱡ ᱠᱟᱱᱟ ᱯᱟᱨᱴᱤ ᱧᱮᱞ, ᱡᱚ ᱠᱤ ᱮᱭᱥᱟ ᱯᱟᱨᱴᱤ ᱨᱮ ᱫᱷᱟᱢᱟᱠᱟ ᱢᱟᱪᱟᱣ ᱮᱱᱟ ᱡᱮ ᱧᱮᱞ ᱦᱚᱪᱚ ᱞᱟᱹᱜᱤᱫ᱾ ᱚ, ᱫᱷᱟᱢᱟᱠᱟ ᱵᱟᱠᱚ ᱢᱟᱪᱟᱣ ᱮᱫᱟ? ᱟᱨᱚ ᱢᱚᱡᱽ ᱢᱮᱱᱟᱭ, ᱵᱟᱝ ᱟᱹᱭᱠᱟᱹᱜ ᱠᱟᱱᱟ ᱢᱚᱱᱮ ᱨᱮ᱾ ᱥᱚᱱᱛᱳᱥ ᱪᱮᱫ ᱡᱚᱢ ᱮᱢᱟᱞᱮ? ᱫᱷᱟᱢᱟᱠᱟ ᱵᱟᱠᱚ ᱢᱟᱪᱟᱣ ᱮᱫᱟ? ᱦᱮᱸ, ᱢᱟᱪᱟᱣ ᱦᱚᱪᱚ ᱞᱮ ᱢᱮᱱᱛᱮ ᱧᱮᱞ ᱨᱮ᱾ ᱦᱮᱸ, ᱪᱮᱧᱡᱽ᱾ ᱠᱳᱣᱟᱞᱤᱴᱤ ᱵᱟᱹᱱᱩᱜᱼᱟ? ᱦᱮᱸ, ᱚᱱᱟ ᱛᱮᱜᱮ ᱵᱟᱹᱱᱩᱜᱼᱟ ᱛᱷᱚᱲᱟ ᱜᱟᱱ᱾ ᱟᱪᱪᱷᱟ᱾ ᱱᱚᱛᱮ ᱜᱮ ᱵᱟᱝ, ᱧᱮᱞ ᱨᱮᱦᱚᱸ ᱯᱷᱮᱥᱚᱱ ᱧᱮᱞ ᱨᱮᱦᱚᱸ᱾ ᱟᱪᱪᱷᱟ, ᱛᱤᱱᱟᱹᱜ ᱫᱤᱱ ᱠᱷᱚᱱ ᱱᱤᱭᱟᱹ ᱯᱷᱩᱴᱵᱚᱞ ᱮᱢ ᱵᱟᱲᱟᱭᱟ? ᱛᱤᱱᱟᱹᱜ ᱫᱤᱱ ᱠᱷᱚᱱ? ᱟᱨ ᱱᱚᱣᱟ ᱯᱷᱩᱴᱵᱚᱞ ᱟᱭᱢᱟ ᱫᱤᱱ ᱠᱷᱚᱱ ᱜᱮ, ᱠᱟᱹᱴᱤᱡ ᱠᱷᱚᱱ ᱜᱮ ᱧᱮᱞ ᱵᱟᱲᱟᱭᱮᱫ ᱠᱚ ᱛᱟᱦᱮᱱᱟ᱾ ᱤᱱᱟᱹ ᱠᱟᱹᱴᱤᱡ ᱠᱷᱚᱱ ᱜᱮ? ᱠᱷᱮᱞᱳᱰ ᱤᱧ ᱦᱟᱲᱟᱢ ᱮᱱ ᱛᱚ ᱮᱱᱛᱮ᱾ ᱟᱨ ᱞᱟᱦᱟᱛᱮᱢ ᱠᱷᱮᱞᱳᱰ ᱠᱟᱱ ᱛᱟᱦᱮᱸᱜᱼᱟ? ᱞᱟᱦᱟᱛᱮ ᱠᱷᱮᱞᱳᱰ ᱠᱟᱱ ᱛᱟᱦᱮᱸ ᱜᱮᱭᱟ᱾ ᱟᱹᱰᱤ ᱟᱸᱴ? ᱟᱹᱰᱤ ᱟᱸᱴ ᱜᱮ᱾ ᱚᱱᱟ ᱫᱚ ᱵᱩᱴ ᱵᱟᱝ ᱛᱟᱦᱮᱸ ᱠᱟᱱᱟ, ᱪᱮᱫ ᱵᱟᱝ ᱛᱟᱦᱮᱸ ᱠᱟᱱᱟ᱾ ᱟᱪᱪᱷᱟ, ᱩᱱ ᱡᱚᱠᱷᱚᱱ ᱵᱟᱢ ᱠᱷᱮᱞᱳᱰ ᱠᱟᱱ ᱛᱟᱦᱮᱸᱜᱼᱟ? ᱦᱮᱸ, ᱩᱱ ᱥᱚᱢᱚᱭ ᱫᱚ ᱱᱤᱛᱚᱜ ᱫᱚ ᱩᱢᱮᱨ ᱦᱚᱸ ᱠᱚᱲᱟ ᱱᱤᱛ ᱫᱚ ᱛᱷᱚᱨ, ᱵᱟᱹᱭ ᱵᱟᱹᱭ ᱛᱮ᱾ ᱟᱪᱪᱷᱟ᱾ ᱟᱫᱚᱧ ᱰᱷᱤᱞᱟᱹᱣ ᱜᱤᱰᱤ ᱠᱟᱫᱟ᱾ ᱚ ᱦᱚ, ᱦᱳᱭ ᱛᱚ ᱦᱟᱲᱟᱢ ᱱᱟ ᱵᱟᱝ? ᱵᱟᱝ, ᱠᱚᱲᱟ ᱱᱟᱹᱧ ᱱᱤᱛᱚᱜ ᱫᱚ᱾ ᱚ, ᱠᱚᱲᱟ ᱱᱟ? ᱠᱚᱲᱟ ᱱᱟᱹᱧ᱾ ᱩᱱᱤ ᱫᱚ ᱦᱟᱲᱟᱢ ᱛᱟᱦᱮᱸ ᱠᱟᱱᱟ? ᱦᱟᱲᱟᱢ ᱥᱚᱢᱚᱭ ᱠᱷᱮᱞ ᱠᱟᱱ ᱛᱟᱦᱮᱱᱟ᱾ ᱦᱟᱲᱟᱢ ᱥᱚᱢᱚᱭ ᱫᱚ ᱵᱟᱝ, ᱠᱚᱲᱟᱭᱮᱱᱟ᱾ ᱯᱷᱩᱴᱵᱚᱞ ᱵᱟᱨᱮ ᱛᱮ ᱪᱮᱫ ᱮᱢ ᱵᱟᱲᱟᱭᱟ? ᱵᱟᱲᱟᱭ ᱡᱟᱦᱟᱱᱟᱜ? ᱦᱮᱸ? ᱯᱷᱩᱴᱵᱚᱞ ᱵᱟᱲᱟᱭ ᱜᱤᱧ, ᱵᱟᱲᱟᱭ ᱜᱮᱭᱟ, ᱩᱱ ᱡᱚᱠᱷᱚᱱ ᱫᱚ ᱛᱟᱦᱮᱸ ᱠᱟᱱᱟ ᱡᱚ ᱠᱤ ᱵᱩᱱᱤᱭᱟᱹ ᱜᱤᱧ ᱵᱟᱲᱟᱭ ᱠᱟᱱ ᱛᱟᱦᱮᱸ ᱜᱮᱭᱟ᱾ ᱟᱨ ᱛᱤᱱᱟᱹᱜ ᱟᱪᱪᱷᱟ᱾ ᱦᱳᱭ, ᱱᱚᱝᱠᱟ ᱞᱮᱠᱟᱛᱮ ᱟᱞᱮ ᱡᱚᱛᱚ ᱯᱮᱲᱟ ᱟᱨ ᱠᱚ ᱯᱚᱨᱤᱪᱚᱭ ᱠᱚ ᱦᱟᱛᱟᱣ ᱠᱮᱫᱟ᱾ ᱟᱨ ᱩᱫᱽᱜᱷᱟᱴᱚᱱ ᱦᱩᱭᱩᱜᱼᱟ᱾ ᱟᱨ ᱩᱫᱽᱜᱷᱟᱴᱚᱱ ᱠᱮ ᱵᱟᱫ ᱡᱚᱛᱚ ᱠᱷᱤᱞᱟᱲᱤ ᱴᱷᱮᱱ ᱦᱩᱭᱩᱜ ᱠᱟᱱ ᱛᱟᱦᱮᱸ ᱛᱮᱦᱮᱧᱟᱜ ᱱᱤᱭᱟᱹ ᱢᱩᱪᱟᱹᱫ ᱢᱮᱪ ᱠᱟᱱᱟ, ᱯᱷᱟᱭᱱᱟᱞ ᱢᱮᱪ ᱠᱟᱱᱟ᱾ ᱟᱨ ᱱᱚᱝᱠᱟ ᱞᱮᱠᱟᱛᱮ ᱱᱤᱛᱚᱜ ᱯᱷᱤᱛᱟᱹ ᱠᱚ ᱜᱮᱫ ᱞᱟᱹᱜᱤᱫ᱾ ᱟᱨ ᱱᱚᱝᱠᱟ ᱞᱮᱠᱟᱛᱮ ᱱᱚᱰᱮ ᱵᱚᱱ ᱩᱫᱽᱜᱷᱟᱴᱚᱱ ᱢᱮᱪ ᱨᱮᱭᱟᱜ ᱚᱠᱟ ᱫᱚ ᱟᱵᱚᱨᱮᱱ ᱯᱷᱩᱞᱢᱩᱱᱤ ᱦᱮᱢᱵᱨᱚᱢ ᱡᱮᱞᱟ ᱯᱚᱨᱤᱥᱚᱫ ᱨᱮ ᱟᱨ ᱥᱟᱛ ᱦᱤ ᱱᱚᱜᱚᱨ ᱯᱚᱧᱪᱟᱭᱮᱛ ᱨᱮ ᱚᱠᱟ ᱫᱚ ᱢᱩᱠᱷᱤᱭᱟᱹ ᱫᱚ ᱦᱩᱭᱱᱟ᱾ सामने, स्टेज सामने हजू, स्टेज सामने हजू, स्टेज सामने हजू। और यहाँ पे जितने भी अतिथिगण हैं, यहीं पे रुकिएगा, थोड़ा देर रुकना होगा, आपको नहीं जाना है। और जितने भी खिलाड़ी हैं, आप लोग भी बाहर नहीं जाइएगा, यहीं रहिएगा। मेरा एक सवाल रहेगा, जो सवाल का जवाब जो भी देंगे, क्या संदेश देंगे? हमारे कमेटी की ओर से उस सवाल का जवाब जो भी देंगे, इस आदिवासी। ᱟᱯᱮ ᱛᱷᱤᱨ ᱩᱛᱟᱹᱨ ᱵᱚᱱ ᱛᱚᱵᱮ᱾ आदिवासी ही में बोलिए, बढ़िया है। ये तो उधर भी ᱦᱚᱲ ᱛᱮ ᱡᱟᱦᱟᱸᱴᱟᱜ ᱮᱢ ᱨᱚᱲ ᱫᱟᱲᱮᱭᱟᱜᱼᱟ᱾ ᱟᱪᱪᱷᱟ, ᱛᱤ ᱱᱚᱰᱮ ᱡᱚ ᱥᱚᱢᱟᱡᱽ ᱨᱮ ᱦᱮᱱᱟᱜ ᱠᱚ, ᱪᱮᱫ ᱥᱟᱸᱫᱮᱥ ᱮᱢ ᱮᱢᱟ ᱠᱚᱣᱟ ᱱᱤᱭᱟᱹ ᱯᱷᱩᱴᱵᱚᱞ ᱴᱩᱨᱱᱟᱢᱮᱱᱴ ᱥᱩᱵᱷ ᱚᱵᱥᱚᱨ ᱨᱮ? ᱱᱚᱣᱟ ᱟᱹᱫᱤᱵᱟᱹᱥᱤ ᱭᱩᱣᱟ ᱠᱞᱟᱵᱽ ᱵᱤᱨᱫᱟᱵᱟᱨ ᱨᱮᱱ ᱡᱚ ᱥᱚᱪᱤᱵᱽ ᱚᱫᱽᱫᱷᱭᱚᱠᱥ ᱟᱨ ᱱᱚᱣᱟ ᱠᱚᱢᱤᱴᱤ ᱨᱮᱱ ᱠᱚᱲᱟ ᱠᱚ ᱡᱚᱛᱚ ᱠᱷᱚᱱ ᱞᱟᱦᱟᱨᱮ ᱟᱹᱰᱤ ᱟᱹᱰᱤ ᱥᱟᱨᱦᱟᱣ ᱜᱩᱱᱢᱟᱱᱟᱣ ᱡᱚᱦᱟᱨ᱾ ᱪᱮᱫᱟᱜ ᱡᱮ ᱱᱩᱠᱩ ᱱᱤᱱᱟᱹᱜ ᱞᱟᱹᱴᱩ ᱟᱵᱚ ᱦᱚᱲ ᱦᱚᱯᱚᱱᱟᱜ ᱡᱚᱛᱚ ᱠᱷᱚᱱ ᱞᱟᱹᱴᱩ ᱫᱚ ᱱᱚᱣᱟ ᱯᱷᱩᱴᱵᱚᱞ ᱜᱟᱛᱮ ᱠᱟᱱ ᱛᱟᱵᱚᱱᱟ᱾ ᱟᱨ ᱤᱧ ᱱᱤᱭᱟᱹ ᱜᱤᱧ ᱢᱮᱱᱟ, ᱯᱷᱩᱴᱵᱚᱞ ᱜᱟᱛᱮ ᱛᱮ ᱟᱵᱚ ᱦᱚᱲ ᱦᱚᱯᱚᱱ ᱟᱹᱰᱤ ᱟᱸᱴ ᱠᱚ ᱞᱟᱦᱟᱣ ᱠᱟᱱᱟ᱾ ᱟᱨ ᱱᱩᱠᱩ ᱛᱤᱱᱟᱹᱜ ᱜᱟᱛᱮᱜ ᱠᱟᱱ ᱠᱚ ᱵᱟᱹᱵᱩ ᱛᱟᱠᱚ, ᱱᱩᱠᱩ ᱱᱚᱣᱟ ᱠᱚ ᱢᱮᱛᱟᱣ ᱠᱚᱣᱟ, ᱱᱚᱝᱠᱟ ᱜᱟᱛᱮᱜ ᱯᱮ ᱡᱮᱢᱚᱱ ᱟᱵᱚ ᱦᱚᱲ ᱦᱚᱯᱚᱱᱟᱜ ᱧᱩᱛᱩᱢ ᱵᱚᱞᱮ ᱞᱟᱦᱟᱜ ᱛᱟᱵᱚᱱᱟ᱾ ᱟᱨ ᱛᱤᱱᱟᱹᱜ ᱠᱚ ᱦᱮᱡ ᱟᱠᱟᱱ ᱱᱩᱠᱩ ᱯᱷᱟᱛᱮᱱᱚᱜᱚᱨ ᱯᱚᱧᱪᱟᱭᱮᱛ ᱨᱮᱱ ᱵᱚᱨᱛᱚᱢᱟᱱ ᱢᱩᱠᱷᱤᱭᱟᱹ ᱟᱨ ᱢᱟᱨᱮ ᱢᱩᱠᱷᱤᱭᱟᱹ ᱟᱨ ᱯᱚᱧᱪᱟᱭᱮᱛ ᱥᱚᱢᱤᱛᱤ ᱥᱚᱫᱚᱥ ᱟᱨ ᱯᱨᱚᱫᱮᱥ ᱚᱫᱽᱫᱷᱭᱚᱠᱥ ᱟᱨ ᱱᱤᱢᱟ ᱯᱚᱧᱪᱟᱭᱮᱛ ᱨᱮᱱ ᱦᱚᱸ ᱢᱟᱨᱮ ᱢᱩᱠᱷᱤᱭᱟᱹ ᱟᱨ ᱛᱤᱱᱟᱹᱜ ᱣᱟᱨᱰ ᱥᱚᱫᱚᱥ ᱠᱚ ᱟᱨ ᱛᱤᱱᱟᱹᱜ ᱱᱚᱰᱮᱱ ᱠᱚ ᱜᱚᱜᱚ ᱵᱟᱵᱟ ᱵᱚᱭᱦᱟ ᱢᱤᱥᱨᱟ ᱡᱚᱛᱚ ᱠᱚᱜᱮ ᱤᱧ ᱥᱮᱫ ᱠᱷᱚᱱ ᱟᱹᱰᱤ ᱥᱟᱨᱦᱟᱣ ᱤᱧ ᱮᱢᱟ ᱠᱚ ᱠᱟᱱᱟ ᱱᱚᱣᱟ ᱯᱷᱩᱴᱵᱚᱞ ᱜᱟᱛᱮᱜ ᱥᱩᱵᱷ ᱚᱵᱥᱚᱨ ᱨᱮ᱾ ᱟᱨ ᱱᱤᱛᱚᱜ ᱵᱟᱠᱚ ᱢᱮᱱᱫᱟ ᱢᱟᱨᱮ ᱥᱟᱞ ᱵᱚᱱ ᱵᱟᱹᱜᱤᱭᱮᱫᱟ ᱟᱨ ᱱᱟᱣᱟ ᱥᱟᱞ ᱨᱮᱭᱟᱜ ᱵᱚᱞᱮ ᱞᱟᱦᱟ ᱧᱚᱜ ᱨᱮ ᱛᱷᱚᱲᱟ ᱜᱟᱱ ᱥᱩᱵᱷᱠᱟᱢᱱᱟᱧ ᱮᱢᱟ ᱠᱚ ᱠᱟᱱᱟ᱾ ᱟᱨ ᱡᱚᱛᱚ ᱠᱚᱜᱮ ᱢᱚᱡᱽ ᱛᱮᱵᱚᱱ ᱛᱟᱦᱮᱱ ᱢᱟ, ᱱᱚᱣᱟ ᱢᱟᱨᱮ ᱥᱟᱞ ᱠᱟᱛᱮ ᱱᱟᱣᱟ ᱥᱟᱞ ᱦᱚᱸ ᱡᱚᱛᱚ ᱠᱚ ᱢᱚᱡᱽ ᱛᱮᱵᱚᱱ ᱛᱟᱦᱮᱱ ᱢᱟ ᱟᱨ ᱢᱚᱡᱽ ᱛᱮᱵᱚᱱ ᱜᱟᱛᱮᱜ ᱢᱟ᱾ ᱱᱩᱠᱩ ᱵᱟᱨ ᱵᱟᱨ ᱱᱚᱣᱟ ᱜᱤᱫᱽᱨᱟᱹᱧ ᱢᱮᱛᱟ ᱠᱚ ᱠᱟᱱᱟ, ᱵᱚᱞᱮ ᱢᱚᱡᱽ ᱛᱮᱵᱚᱱ ᱜᱟᱛᱮᱜ ᱢᱟ, ᱛᱟᱠᱤ ᱟᱵᱚ ᱦᱚᱲ ᱦᱚᱯᱚᱱᱟᱜ ᱧᱩᱛᱩᱢ ᱞᱟᱹᱴᱩ᱾ ᱤᱧᱟᱹᱜ ᱠᱟᱱᱟ ᱯᱷᱩᱞᱢᱟᱱᱤ ᱦᱮᱢᱵᱨᱚᱢ, ᱡᱮᱞᱟ ᱯᱟᱨᱥᱚᱫ ᱥᱚᱫᱚᱥ, ᱠᱷᱮᱛᱨᱚ ᱥᱚᱝᱠᱷᱭᱟ 11, ᱵᱚᱨᱛᱚᱢᱟᱱ ᱡᱮᱞᱟ ᱥᱤᱠᱪᱷᱟ ᱥᱚᱢᱤᱛᱤ ᱚᱫᱽᱫᱷᱭᱚᱠᱥ, ᱠᱟᱴᱤᱭᱟ᱾ ᱟᱪᱪᱷᱟ, समय नहीं, समय यहाँ डिस्टर्ब होगा। ᱟᱯᱮ ᱟᱸᱡᱚᱢ ᱠᱮᱫᱟ, ᱟᱨᱦᱚᱸ ᱱᱤᱝᱠᱟ ᱢᱚᱡᱽ ᱢᱚᱡᱽ ᱠᱟᱛᱷᱟᱧ ᱧᱮᱞ ᱦᱚᱪᱚ ᱯᱮᱭᱟ᱾